ᱥᱟᱱᱛᱟᱞᱤ ᱥᱟᱶᱦᱮᱫ ᱟᱠᱷᱲᱟ ᱨᱮ ᱡᱚᱛᱚ ᱠᱚ ᱡᱚᱦᱟᱨ᱾ ᱛᱤᱦᱤᱧ ᱫᱚ ᱢᱟᱱᱚᱛᱟᱱ ᱚᱱᱚᱞᱤᱭᱟᱹ ᱨᱚᱢᱮᱥ ᱪᱚᱱᱫᱨᱚ ᱠᱤᱥᱠᱩ ᱚᱞᱟᱜ ᱥᱟᱱᱛᱟᱞ ᱞᱮᱠ ᱟᱹᱨᱤ ᱨᱮᱭᱟᱜ ᱵᱷᱮᱫ ᱯᱩᱛᱷᱤ ᱠᱷᱚᱱ ᱩᱞ ᱥᱟᱠᱟᱢ ᱛᱚᱞ ᱵᱟᱵᱚᱛ ᱵᱚᱱ ᱟᱸᱡᱚᱢᱟ᱾ ᱵᱟᱯᱞᱟ ᱨᱮ ᱡᱟᱶᱟᱭ ᱠᱚᱲᱟ ᱥᱮ ᱵᱟᱹᱦᱩ ᱠᱩᱲᱤ ᱦᱚᱸ ᱟᱯᱟᱱ ᱟᱹᱯᱤᱱ ᱢᱟᱰᱣᱟ ᱠᱷᱩᱱᱴᱤ ᱴᱷᱮᱱ ᱩᱞ ᱥᱟᱠᱟᱢ ᱨᱮ ᱟᱫᱣᱟ ᱪᱟᱣᱞᱤ, ᱫᱷᱩᱵᱤ ᱜᱷᱟᱸᱥ ᱟᱨ ᱵᱮᱨᱮᱞ ᱥᱟᱥᱟᱝ ᱨᱮᱫ ᱠᱟᱛᱮ ᱞᱟᱹᱛᱤ ᱥᱩᱛᱟᱹᱢ ᱛᱮ ᱛᱚᱞ ᱠᱟᱛᱮ ᱡᱚᱡᱚᱢ ᱛᱤ ᱞᱩᱞᱦᱟᱹ ᱨᱮᱠᱚ ᱛᱚᱞ ᱟᱹᱠᱤᱱᱟ᱾ ᱱᱚᱣᱟ ᱠᱚᱫᱚ ᱩᱞ ᱥᱟᱠᱟᱢ ᱨᱮᱜᱮ ᱱᱚᱣᱟ ᱤᱭᱟᱹ ᱛᱮᱠᱚ ᱛᱚᱞᱟ, ᱮᱱᱛᱮ ᱦᱟᱯᱲᱟᱢ ᱠᱚᱫᱚ ᱩᱞ ᱫᱟᱨᱮ ᱫᱚ ᱟᱹᱰᱤ ᱥᱚᱨᱚᱥ ᱠᱚ ᱢᱮᱱ ᱟᱠᱟᱣᱟᱫᱟ᱾ ᱥᱚᱱᱚᱛ ᱦᱚᱸ ᱥᱚᱱᱚᱛ ᱫᱟᱨᱮ ᱠᱚ ᱞᱮᱠᱷᱟᱭᱮᱫᱟ᱾ ᱚᱱᱟ ᱛᱮᱜᱮ ᱠᱩᱞᱦᱤ ᱨᱮ, ᱢᱟᱹᱡᱷᱤ ᱛᱷᱟᱱ ᱨᱮ ᱥᱮ ᱠᱩᱞᱦᱤ ᱢᱩᱪᱟᱹᱫ ᱨᱮ ᱩᱞ ᱥᱟᱠᱟᱢ ᱜᱮᱠᱚ ᱟᱠᱟᱭᱟ᱾ ᱮᱴᱟᱜ ᱥᱟᱠᱟᱢ ᱟᱠᱟᱭ ᱫᱚ ᱵᱟᱝ ᱜᱟᱱᱚᱜᱼᱟ᱾ ᱟᱨᱦᱚᱸ ᱥᱟᱨᱟ ᱫᱟᱹᱦᱲᱤ ᱡᱚᱠᱷᱮᱱ ᱡᱟᱶᱟᱭ ᱠᱚᱲᱟ ᱟᱨ ᱵᱟᱹᱦᱩ ᱠᱩᱲᱤ ᱨᱮᱱ ᱵᱟᱨᱮᱛ ᱛᱮᱫ ᱛᱟᱹᱠᱤᱱ ᱦᱚᱸ ᱞᱚᱴᱟ ᱫᱟᱜ ᱫᱚ ᱩᱞ ᱥᱟᱠᱟᱢ ᱛᱮᱜᱮ ᱠᱤᱱ ᱪᱷᱤᱴᱠᱟᱹᱣ ᱡᱚᱝᱟ᱾ ᱱᱚᱣᱟ ᱩᱞ ᱫᱟᱨᱮ ᱫᱚ ᱦᱟᱯᱲᱟᱢ ᱠᱚ ᱡᱚᱛᱚ ᱨᱩᱠ ᱵᱤᱨᱤᱫ ᱠᱚ ᱢᱩᱫᱽᱨᱮ ᱥᱚᱨᱚᱥ ᱠᱚ ᱞᱮᱠᱷᱟᱣ ᱟᱠᱟᱫᱟ᱾ ᱚᱱᱟᱛᱮ ᱥᱤᱸᱫᱽᱨᱟᱹ ᱫᱟᱱ ᱡᱚᱠᱷᱮᱡ ᱞᱚᱴᱟ ᱫᱟᱜ ᱦᱚᱸ ᱩᱞ ᱥᱟᱠᱟᱢ ᱛᱮᱜᱮ ᱠᱚ ᱪᱷᱤᱴᱠᱟᱹᱣᱟ᱾ ᱩᱞ ᱥᱟᱠᱟᱢ ᱛᱚᱞ ᱵᱟᱵᱚᱛ ᱜᱟᱞᱢᱟᱨᱟᱣ ᱫᱚ ᱱᱚᱰᱮ ᱜᱮ ᱢᱩᱪᱟᱹᱫ ᱮᱱᱟ᱾ ᱡᱚᱛᱚ ᱠᱚ ᱟᱨ ᱢᱤᱫ ᱫᱚᱢ ᱡᱚᱦᱟᱨ, ᱟᱭᱢᱟ ᱥᱟᱨᱦᱟᱣ᱾